ᱜᱟᱭᱤᱡ, ᱥᱟᱱᱟᱢ ᱠᱚ ᱡᱚᱦᱟᱨ᱾ ᱟᱨ ᱢᱤᱫᱴᱤᱡ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱᱟ? ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱟᱨ ᱤᱧ ᱦᱚᱸ᱾ ᱛᱚ ᱛᱮᱦᱮᱧ ᱪᱟᱞᱟᱜ ᱦᱩᱭᱩᱜ ᱠᱟᱱᱟ ᱠᱚᱴᱟ ᱛᱮ ᱥᱴᱳᱨ ᱱᱟᱦᱟᱜ ᱨᱟᱹᱥᱩᱱ ᱪᱚᱯᱟ᱾ ᱟᱨ ᱪᱮᱫ ᱠᱚ ᱢᱮᱱᱟ, ᱠᱟᱨᱰ ᱠᱚᱫᱚ ᱡᱚᱢᱟ ᱴᱷᱤᱠ ᱟᱠᱟᱱᱟ, ᱢᱟᱱᱮ ᱵᱟᱞᱮ ᱧᱟᱢ ᱟᱠᱟᱫᱼᱟ᱾ ᱯᱤᱪᱷᱞᱮ ᱞᱟᱥᱴ ᱢᱟᱹᱦᱱᱟᱹ ᱥᱮᱫ ᱱᱟᱦᱟᱜ ᱛᱟᱦᱮᱸ ᱞᱮᱱᱟ, ᱟᱫᱚ ᱪᱟᱣᱞᱮ ᱪᱟᱵᱟᱭᱮᱱ ᱠᱚ ᱞᱟᱹᱭᱮᱫ ᱛᱟᱦᱮᱸᱱ, ᱮᱱᱠᱷᱟᱱ ᱚᱱᱟ ᱞᱟᱹᱜᱤᱫ ᱛᱮ ᱟᱭᱳ ᱛᱟᱹᱠᱤᱱ ᱯᱟᱧᱪᱤᱝ ᱦᱚᱴᱚ ᱠᱟᱫᱟ ᱠᱤᱱ, ᱛᱚ ᱚᱱᱟ ᱨᱮ ᱯᱤᱪᱷᱞᱮ ᱢᱟᱹᱦᱱᱟᱹ ᱧᱟᱢᱚᱜᱼᱟ᱾ ᱟᱨ ᱱᱤᱭᱟᱹ ᱢᱟᱹᱦᱱᱟᱹ ᱪᱟᱣᱞᱮ ᱟᱬᱜᱚ ᱟᱠᱟᱱᱟ, ᱛᱚ ᱚᱱᱟ ᱞᱟᱹᱜᱤᱫ ᱛᱮ ᱪᱟᱣᱞᱮ ᱱᱟᱦᱟᱜ ᱚᱱᱟ ᱥᱴᱳᱨ ᱪᱟᱞᱟᱜ ᱦᱩᱭᱩᱜ ᱠᱟᱱᱟ᱾ ᱟᱨ ᱪᱚᱞᱚ ᱵᱚᱱ, ᱟᱹᱰᱤ ᱫᱤᱱ ᱵᱟᱫ ᱱᱟᱦᱟᱜ ᱪᱟᱞᱟᱜ ᱦᱩᱭᱩᱜ ᱠᱟᱱᱟ, ᱤᱧ ᱦᱚᱸ ᱵᱟᱹᱧ ᱪᱟᱞᱟᱣ ᱠᱟᱱᱟ ᱯᱤᱪᱷᱞᱮ 2 ᱢᱟᱹᱦᱱᱟᱹ ᱠᱷᱚᱱ ᱱᱟᱦᱟᱜ, ᱦᱮᱸ ᱥᱮ᱾ ᱛᱚ ᱫᱮᱠᱷᱟᱣ ᱟᱯᱮᱭᱟᱹᱧ, ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱱᱤᱛᱚᱜ ᱫᱚ ᱩᱢ ᱦᱮᱡ ᱮᱱᱟᱹᱧ, ᱦᱮᱸ ᱥᱮ, ᱯᱷᱨᱮᱥ ᱵᱟᱲᱟ ᱠᱟᱛᱮ ᱟᱹᱰᱤ ᱪᱮᱦᱨᱟ ᱵᱩᱡᱷᱟᱹᱜ ᱠᱟᱱᱟ ᱴᱷᱟᱱᱰᱟ ᱴᱷᱟᱱᱰᱟ ᱥᱮᱛᱟᱜ ᱥᱮᱛᱟᱜ ᱨᱮᱫᱚ᱾ ᱟᱨ ᱵᱨᱟᱥ ᱵᱟᱲᱟ ᱦᱩᱭᱮᱱᱟ, ᱦᱚᱸ, ᱢᱚᱛᱞᱚᱵ ᱵᱨᱟᱥ ᱮᱱᱟᱹᱧ, ᱤᱱᱟᱹ ᱯᱚᱨᱮᱧ ᱩᱢ ᱮᱱᱟ ᱱᱟᱦᱟᱜ, ᱦᱮᱸ ᱥᱮ᱾ ᱤᱱᱟᱹ ᱯᱚᱨᱮ ᱱᱤᱛᱚᱝ ᱫᱚ ᱥᱟᱯᱲᱟᱣ ᱵᱟᱲᱟ ᱦᱩᱭᱩᱜᱼᱟ ᱯᱷᱤᱨ, ᱟᱨ ᱧᱟᱯᱟᱢ ᱟᱵᱚ ᱥᱴᱳᱨ ᱨᱮ᱾ ᱟᱨ ᱵᱞᱚᱜ ᱨᱮ ᱠᱚᱱᱴᱤᱱᱤᱭᱩ᱾ ᱟᱨ ᱱᱤᱛᱚᱜ ᱥᱟᱯᱲᱟᱣ ᱵᱟᱲᱟ ᱦᱩᱭᱮᱱᱟ, ᱛᱚ ᱚᱰᱚᱠ ᱩᱛᱟᱹᱨᱚᱜᱼᱟ᱾ ᱟᱨ ᱦᱚᱯᱚᱱ ᱛᱮ ᱫᱩᱣᱟᱹᱨ ᱨᱮ ᱥᱮᱱ ᱛᱤᱸᱜᱩ ᱟᱠᱟᱱᱟᱭ ᱤᱧᱟᱹᱜ ᱛᱟᱺᱜᱤ ᱨᱮ᱾ ᱟᱨ ᱱᱤᱛᱚᱜ ᱫᱚ ᱯᱩᱡᱟ ᱵᱤᱴᱤ ᱞᱮ ᱧᱟᱢ ᱠᱮᱫᱮᱭᱟ ᱱᱚᱰᱮ ᱠᱟᱨᱮᱱᱰᱤ᱾ ᱟᱨ ᱱᱚᱰᱮ ᱠᱷᱚᱱ ᱫᱮᱡ ᱮᱱᱟᱭ ᱟᱡ ᱫᱚ᱾ ᱵᱟᱭ ᱧᱟᱢᱚᱜ ᱠᱟᱱᱟ, ᱥᱤᱛᱩᱝ ᱠᱟᱱᱟ ᱡᱟᱹᱥᱛᱤ ᱜᱮᱥᱮ, ᱚᱱᱟ ᱞᱟᱹᱜᱤᱫ ᱛᱮ᱾ ᱴᱷᱤᱠ ᱜᱮᱭᱟ, ᱛᱚ ᱧᱟᱯᱟᱢ ᱟᱵᱚ ᱥᱤᱫᱷᱟᱹ ᱥᱮᱴᱮᱨ ᱠᱟᱛᱮ ᱱᱟᱦᱟᱜ᱾ ᱥᱩᱨ ᱤᱭᱟᱹ ᱠᱟᱛᱮ᱾ ᱱᱤᱛᱚᱜ ᱥᱮᱴᱮᱨ ᱮᱱᱟᱞᱮ᱾ ᱱᱤᱛᱚᱜ ᱫᱚ ᱱᱚᱝᱠᱟ ᱫᱩᱲᱩᱵ ᱵᱟᱲᱟ ᱠᱚᱜᱼᱟ ᱞᱮ, ᱦᱟᱯᱮ ᱛᱤᱨᱮ ᱞᱟᱭᱤᱱ ᱥᱮᱴᱮᱨᱚᱜᱼᱟ᱾ ᱩᱱᱤ ᱦᱚᱸ ᱮᱥᱮᱫ ᱵᱟᱲᱟᱜ ᱟᱭ᱾ ᱚᱱᱟ ᱛᱟᱭᱚᱢ ᱜᱮ ᱱᱟᱦᱟᱜ ᱞᱮ ᱧᱟᱢᱟ᱾ ᱦᱳᱭ, ᱚᱱᱛᱮ ᱨᱮ᱾ ᱚᱸᱰᱮ ᱜᱮ ᱧᱟᱢᱚᱜ ᱠᱟᱱᱟ ᱛᱟᱞᱮ ᱥᱴᱳᱨ᱾ ᱯᱟᱧᱪᱤᱝ ᱪᱟᱞᱟᱜ ᱠᱟᱱᱟ᱾ ᱛᱚᱞ ᱠᱮᱜᱼᱟᱢ ᱪᱮ? ᱮ ᱵᱟᱯ ᱨᱮ᱾ ᱡᱟᱦᱟᱸᱭ ᱜᱮ ᱟᱡ ᱫᱟᱫᱟᱭ ᱛᱩᱞ ᱞᱮᱫᱮᱭᱟ ᱛᱟᱦᱮᱸᱫ, ᱤᱭᱟᱹ, ᱪᱮᱫ ᱧᱩᱛᱩᱢ? ᱤᱭᱟᱹ, ᱵᱤᱥᱟᱞ᱾ ᱛᱚᱵᱮ, ᱠᱚᱫᱚᱢ ᱯᱟᱛᱟ ᱞᱮ ᱪᱟᱞᱟᱣ ᱞᱮᱱᱟ ᱛᱟᱦᱮᱸᱱ, ᱛᱩᱞ ᱠᱟᱛᱮ ᱱᱚᱝᱠᱟ ᱜᱚᱜ ᱦᱚᱲ ᱜᱟᱱᱫᱷᱟ ᱨᱮ ᱜᱚᱜ ᱞᱮᱫᱮᱭᱟ᱾ ᱱᱚᱰᱮ ᱛᱟᱦᱞᱮ᱾ ᱛᱤᱱᱟᱹᱜ ᱪᱮᱦᱨᱟ ᱵᱷᱤᱭᱩ ᱧᱮᱞᱚᱜ ᱠᱟᱱᱟ, ᱮᱠᱫᱚᱢ ᱯᱟᱥᱟᱱ ᱜᱮ ᱵᱟᱝ ᱠᱟᱱᱟ ᱦᱚᱲ᱾ ᱦᱩᱭ ᱠᱟᱱᱟ᱾ ᱟᱨ ᱱᱤᱛᱚᱝ ᱫᱚ ᱚᱲᱟᱜ ᱦᱮᱡ ᱦᱩᱭᱮᱱᱟ᱾ ᱥᱤᱛᱩᱝ ᱟᱹᱰᱤ ᱥᱚᱠᱛᱚ ᱵᱩᱡᱷᱟᱹᱜ ᱠᱟᱱᱟ ᱛᱟᱦᱮᱱ, ᱟᱨ ᱮᱱᱟᱝ ᱥᱮᱛᱟᱜ ᱫᱚ ᱪᱟᱞᱟᱜ ᱡᱚᱠᱷᱚᱱ ᱫᱚ ᱨᱤᱢᱤᱞ ᱧᱚᱜ ᱞᱮᱫ ᱛᱟᱦᱮᱱ, ᱟᱨ ᱱᱤᱛᱚᱝ ᱫᱚ ᱥᱤᱛᱩᱝ ᱫᱚ ᱥᱤᱛᱩᱝ ᱠᱟᱱ ᱜᱮᱭᱟ᱾ ᱟᱫᱚ ᱠᱟᱹᱴᱤᱡ ᱦᱚᱞᱟ ᱢᱟᱦᱫᱮᱨ ᱫᱟᱜ ᱧᱩᱨᱩ ᱧᱚᱜ ᱟᱠᱟᱫ ᱥᱮ, ᱮᱱᱠᱷᱟᱱ ᱫᱚ ᱠᱟᱹᱴᱤᱡ ᱱᱟᱦᱟᱜ ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱱᱚᱰᱮ ᱥᱩᱱᱫᱚᱨ ᱱᱚᱜᱚᱨ ᱪᱚᱠ ᱠᱷᱚᱱ ᱞᱤᱧ ᱠᱤᱨᱤᱧ ᱛᱟᱨᱟ ᱠᱮᱜᱼᱟ ᱫᱟᱹᱦᱤ ᱟᱨ ᱥᱱᱮᱠᱥ, ᱚᱱᱟ ᱯᱟᱧᱡᱟᱵᱤ ᱛᱚᱲᱠᱟ ᱠᱚ᱾ ᱟᱨ ᱯᱩᱡᱟ ᱵᱤᱴᱤ ᱫᱚ ᱵᱟᱥ ᱛᱮ ᱦᱮᱡ ᱮᱱᱟ, ᱪᱮᱫᱟᱜ ᱥᱮ ᱵᱟᱞᱮ ᱥᱟᱦᱚᱵ ᱦᱚᱪᱚ ᱡᱟᱦᱟᱸ ᱪᱟᱣᱞᱮ ᱛᱟᱵ ᱢᱮᱱᱟᱜᱼᱟ ᱟᱞᱮᱭᱟᱜ ᱦᱚᱸ, ᱦᱮᱸ ᱥᱮ᱾ ᱮᱱᱠᱷᱟᱱ ᱚᱱᱟ ᱞᱟᱹᱜᱤᱫ ᱛᱮ ᱚᱱᱟ ᱫᱚ ᱟᱢᱟᱜ, ᱱᱚᱣᱟ ᱫᱚ ᱤᱧᱟᱹᱜ᱾ ᱚᱪᱚᱜ ᱜᱮ ᱤᱧ ᱪᱚᱝ ᱡᱚᱢ ᱞᱮ᱾ ᱱᱚᱣᱟ ᱫᱚ ᱠᱟᱱᱟ ᱢᱟᱞᱟᱭ ᱣᱟᱞᱟ, ᱢᱟᱞᱟᱭ ᱣᱟᱞᱟ ᱫᱟᱹᱦᱤ᱾ ᱟᱨ ᱱᱤᱛᱚᱜ ᱪᱟᱞᱟᱣ ᱦᱩᱭᱩᱜ ᱠᱟᱱᱟ ᱵᱮᱝᱠ᱾ ᱥᱴᱳᱨ ᱠᱷᱚᱱ ᱦᱮᱡ ᱠᱟᱛᱮᱱ ᱫᱚ ᱱᱟᱦᱟᱜ ᱠᱟᱹᱴᱤᱡ ᱨᱮᱥᱴ ᱵᱟᱲᱟ ᱧᱚᱜ ᱠᱟᱛᱮᱱ ᱟᱭᱟᱜ ᱠᱟᱹᱴᱤᱡ ᱠᱟᱹᱢᱤ ᱛᱟᱭ ᱢᱮᱱᱟᱜᱼᱟ, ᱛᱚ ᱚᱱᱟ ᱞᱟᱹᱜᱤᱫ ᱛᱮ᱾ ᱛᱚ ᱪᱚᱞᱚ ᱵᱮᱝᱠ ᱵᱚᱱ ᱪᱟᱞᱟᱣ ᱞᱮᱱᱜᱮ, ᱯᱟᱨᱥᱩᱰᱤ ᱵᱨᱟᱧᱪ ᱣᱟᱞᱟ, ᱵᱮᱝᱠ ᱚᱯᱷ ᱤᱱᱰᱤᱭᱟ᱾ ᱛᱚ ᱱᱤᱛᱚᱜ ᱱᱚᱣᱟ ᱯᱷᱚᱨᱢ ᱠᱚ ᱡᱚᱢᱟ ᱠᱟᱛᱮ ᱱᱚᱰᱮ ᱵᱮᱝᱠ ᱥᱮᱴᱮᱨ ᱦᱩᱭᱮᱱᱟ᱾ ᱟᱨ ᱱᱚᱰᱮ ᱦᱮᱡ ᱠᱟᱛᱮ ᱞᱤᱧ ᱧᱮᱞᱮᱫᱼᱟ ᱠᱤ ᱩᱱᱟᱹᱜ ᱞᱟᱢᱵᱟ ᱞᱟᱭᱤᱱ ᱛᱟᱦᱮᱸ ᱞᱮᱱᱟ᱾ ᱮᱱᱦᱚᱸ ᱱᱚᱰᱮ ᱟᱭᱳ ᱞᱟᱭᱤᱱ ᱞᱟᱜᱟᱣ ᱟᱠᱟᱱᱟᱭ ᱯᱚᱭᱥᱟ ᱡᱚᱢᱟ ᱞᱟᱹᱜᱤᱫ ᱛᱮ᱾ ᱱᱚᱰᱮ ᱫᱚ ᱱᱚᱝᱠᱟ ᱫᱤᱱ ᱜᱮ ᱵᱷᱤᱲ ᱫᱷᱟᱨᱟ ᱛᱟᱦᱮᱱ ᱜᱮᱭᱟ, ᱥᱚᱢᱤᱛᱤ ᱣᱟᱞᱟ ᱠᱚ ᱢᱮᱱᱟᱜ ᱠᱚᱣᱟ, ᱞᱳᱠᱟᱞ ᱣᱟᱞᱟ ᱠᱚ ᱟᱹᱰᱤ ᱦᱚᱲ ᱛᱟᱦᱮᱱᱟ ᱠᱚ ᱥᱮ᱾ ᱛᱚ ᱚᱱᱟ ᱞᱟᱹᱜᱤᱫ ᱛᱮ ᱟᱨ ᱱᱚᱛᱮ ᱨᱮ ᱤᱧ ᱫᱚ ᱛᱟᱺᱜᱤ ᱨᱮ ᱢᱤᱱᱟᱹᱧᱟ, ᱢᱤᱫ ᱠᱚᱪᱟ ᱥᱮᱫ ᱨᱮ ᱛᱤᱸᱜᱩ ᱟᱠᱟᱱᱟᱹᱧ᱾ ᱯᱷᱤᱨ ᱱᱚᱰᱮ ᱠᱷᱚᱱ ᱚᱰᱚᱠ ᱠᱟᱛᱮ ᱱᱟᱦᱟᱜ ᱞᱤᱧ ᱪᱟᱞᱟᱜᱼᱟ ᱯᱟᱨᱥᱩᱰᱤ ᱥᱮᱫ᱾ ᱟᱨ ᱱᱤᱛᱚᱝ ᱫᱚ ᱠᱟᱹᱢᱤ ᱯᱩᱨᱟᱹᱣᱮᱱᱟ, ᱱᱤᱛᱚᱝ ᱫᱚ ᱚᱰᱚᱠ ᱦᱩᱭᱩᱜᱼᱟ ᱵᱟᱦᱨᱮ ᱜᱮ᱾ ᱩᱱᱟᱹᱜ ᱥᱤᱛᱩᱝ ᱠᱟᱱᱟ᱾ ᱛᱚ ᱪᱟᱞᱟᱜ ᱯᱮ, ᱪᱟᱞᱟᱜ ᱢᱮ᱾ ᱟᱨ ᱱᱤᱛᱚᱝ ᱠᱩᱱᱰᱩ ᱨᱮ ᱵᱟᱠᱷᱟᱱ ᱢᱟᱭᱟ ᱨᱮ ᱚᱸᱰᱮ ᱵᱚᱞᱚ ᱧᱚᱜ ᱦᱩᱭᱩᱜᱼᱟ ᱟᱭᱳ ᱞᱟᱹᱜᱤᱫ ᱱᱟᱭᱴᱤ ᱦᱟᱛᱟᱣ᱾ ᱩᱱᱤ ᱢᱮᱱᱮᱫ ᱠᱤ ᱵᱟᱯᱮ ᱦᱟᱛᱟᱣᱟ ᱤᱧ ᱩᱱᱟᱹᱜ ᱫᱤᱱ ᱠᱷᱚᱱ, ᱚᱱᱟ ᱞᱟᱹᱜᱤᱫ ᱱᱚᱰᱮ ᱦᱟᱛᱟᱣ ᱯᱚᱨᱥᱩ ᱟᱹᱰᱤ ᱥᱤᱛᱩᱝ ᱠᱟᱱᱟ᱾ 220 ᱨᱩᱯᱤᱭᱟ᱾ ᱚᱱᱟ ᱞᱚᱞᱚ ᱟᱠᱟᱱ ᱛᱮ ᱱᱚᱣᱟ ᱞᱩᱜᱽᱲᱤ ᱟᱴᱮᱫ ᱦᱩᱭᱩᱜᱼᱟ ᱱᱚᱰᱮ᱾ ᱛᱚ ᱠᱟᱹᱡ ᱥᱩᱵᱤᱫᱷᱟ ᱠᱮᱜ ᱟᱹᱧ, ᱛᱚ ᱫᱩᱲᱩᱵ ᱜᱟᱱᱚᱜᱼᱟ᱾ ᱟᱹᱰᱤ ᱞᱚᱞᱚ ᱟᱨ ᱱᱤᱛᱚᱝ ᱚᱲᱟᱜ ᱪᱟᱞᱟᱣ ᱦᱩᱭᱩᱜᱼᱟ᱾ ᱟᱨ ᱟᱹᱞᱤᱧ ᱞᱤᱧ ᱩᱭᱦᱟᱹᱨ ᱠᱮᱫᱼᱟ ᱥᱤᱛᱩᱝ ᱠᱟᱱᱟ, ᱛᱚ ᱞᱟᱥᱥᱤ ᱱᱚᱰᱮ ᱦᱟᱛᱟᱣ ᱞᱟᱹᱜᱤᱫ ᱛᱮ ᱠᱟᱨᱟᱱᱰᱤ ᱪᱚᱠ ᱴᱷᱮᱱ ᱞᱤᱧ ᱦᱮᱡ ᱮᱱᱟ, ᱦᱤᱨᱳ ᱥᱳᱨᱩᱢ ᱵᱚᱜᱚᱞ ᱨᱮ, ᱚᱯᱳᱡᱤᱴ ᱥᱟᱭᱤᱰ᱾ ᱛᱚ ᱱᱚᱰᱮ ᱞᱟᱥᱥᱤ ᱤᱫᱤ ᱛᱚᱨᱟ ᱦᱩᱭᱩᱜᱼᱟ ᱯᱟᱨᱥᱮᱞ ᱞᱟᱹᱜᱤᱫ ᱛᱮ᱾ ᱦᱚᱯᱚᱱ ᱴᱤ ᱚᱲᱟᱜ ᱨᱮ ᱢᱮᱱᱟᱭᱟ, ᱛᱚ ᱩᱱᱤ, ᱤᱧ ᱟᱨ ᱟᱭᱳ ᱞᱟᱹᱜᱤᱫ, ᱟᱞᱮ ᱯᱮ ᱦᱚᱲ ᱞᱟᱹᱜᱤᱫ ᱟᱹᱜᱩ ᱠᱮᱜᱼᱟ ᱱᱚᱰᱮ ᱚᱲᱟᱜ ᱱᱟᱜ᱾ ᱟᱨ ᱱᱤᱛᱚᱝ ᱫᱚ ᱧᱩ ᱦᱩᱭᱩᱜᱼᱟ᱾ ᱛᱚ ᱚᱱᱟ ᱞᱟᱹᱜᱤᱫ ᱤᱧ ᱫᱩᱞᱮᱜᱼᱟ ᱱᱟᱜ᱾ ᱟᱨ ᱧᱩ ᱦᱩᱭ ᱠᱟᱛᱮᱱ ᱠᱟᱹᱴᱤᱡ ᱨᱮᱥᱴ ᱵᱟᱲᱟ ᱦᱩᱭ ᱠᱟᱛᱮᱱ, ᱟᱨ ᱱᱤᱛᱚᱝ ᱵᱟᱡᱟᱜ ᱠᱟᱱᱟ 5:30, ᱟᱨ ᱱᱤᱛᱚᱝ ᱞᱤᱧ ᱪᱟᱞᱟᱜ ᱠᱟᱱᱟ ᱴᱮᱞᱟᱨ ᱥᱮᱫ ᱱᱟᱜ᱾ ᱛᱚ ᱪᱚᱞᱚ, ᱱᱤᱛᱚᱝ ᱛᱟᱲᱟᱢ ᱤᱫᱤᱭᱮᱜᱼᱟ ᱞᱤᱧ᱾ ᱚᱲᱟᱜ ᱨᱮ ᱛᱟᱦᱮᱸ ᱛᱟᱦᱮᱸ ᱛᱮ ᱵᱳᱨᱤᱝ ᱜᱮ ᱵᱩᱡᱷᱟᱹᱜ ᱠᱟᱱᱟ, ᱚᱠᱟ ᱪᱟᱞᱟᱣ ᱵᱟᱲᱟ ᱵᱟᱝ ᱛᱮ᱾ ᱟᱨ ᱱᱚᱣᱟ ᱤᱵᱷᱤᱱᱤᱝ ᱵᱷᱤᱭᱩ ᱛᱤᱱᱟᱹᱜ ᱪᱮᱦᱨᱟ ᱧᱮᱞᱚᱜ ᱠᱟᱱ ᱱᱚᱛᱮᱱᱟᱜ, ᱧᱮᱞ ᱫᱟᱲᱮᱭᱟᱜ ᱠᱟᱱᱟ ᱵᱚᱱ᱾ ᱟᱨ ᱱᱤᱛᱚᱝ ᱱᱚᱰᱮ ᱴᱮᱞᱟᱨ ᱦᱮᱡ ᱦᱩᱭ ᱠᱟᱱᱟ᱾ ᱱᱚᱰᱮ ᱥᱤᱴᱮᱠ ᱵᱟᱜᱟᱞ ᱨᱮ ᱡᱟᱦᱟᱸ ᱢᱮᱱ ᱨᱳᱰ ᱥᱩᱨ ᱨᱮ ᱢᱮᱱᱟᱜᱼᱟ᱾ ᱛᱚ ᱱᱚᱰᱮ ᱟᱭᱳᱣᱟᱜ ᱱᱟᱭᱴᱤ ᱞᱟᱛᱟᱨ ᱱᱟᱜ ᱠᱟᱴᱤᱝ ᱧᱚᱜ ᱦᱩᱭᱩᱜᱼᱟ, ᱞᱟᱢᱵᱟ ᱫᱷᱟᱨᱟ ᱜᱮᱭᱟ ᱟᱨ ᱠᱟᱹᱴᱤᱡ ᱛᱷᱚᱲᱟ ᱥᱟ ᱦᱟᱞᱠᱟ ᱥᱟ ᱯᱷᱤᱴᱤᱝ ᱧᱚᱜ᱾ ᱛᱚ ᱚᱱᱟ ᱞᱟᱹᱜᱤᱫ ᱛᱮ ᱱᱚᱰᱮ ᱦᱮᱡ ᱦᱩᱭ ᱠᱟᱱᱟ ᱟᱨ ᱵᱞᱟᱣᱩᱡᱽ ᱢᱤᱫᱴᱤᱡ ᱱᱟᱜ ᱮᱢᱮᱜᱼᱟ ᱞᱤᱧ᱾ ᱟᱨ ᱱᱚᱣᱟ ᱫᱚ ᱠᱟᱱᱟ ᱥᱟᱨᱟᱭᱠᱮᱞᱟ ᱞᱟᱹᱰᱩ᱾ ᱱᱚᱣᱟ ᱫᱚ ᱟᱹᱰᱤ ᱜᱮ ᱥᱤᱵᱤᱞᱟ᱾ ᱥᱚᱨᱚᱥᱚᱛᱤ ᱱᱚᱰᱮ᱾ ᱠᱩᱸᱫᱽᱨᱤ, ᱟᱞᱩ ᱟᱨ ᱯᱚᱴᱚᱞ ᱵᱷᱩᱡᱤᱭᱟ, ᱯᱮᱸᱭᱟᱡᱽ ᱟᱨ ᱱᱚᱣᱟ ᱫᱚ ᱩᱞ, ᱩᱱᱟᱹᱜ ᱰᱷᱮᱨ ᱢᱮᱱᱟᱜ ᱛᱮ᱾ ᱛᱚ ᱫᱟᱠᱟ ᱡᱚᱢ ᱦᱩᱭᱩᱜᱼᱟ᱾ ᱟᱨ ᱱᱚᱛᱮᱱᱟᱜ ᱵᱷᱤᱭᱩ ᱤᱵᱷᱤᱱᱤᱝ ᱴᱟᱭᱤᱢ᱾ ᱟᱹᱰᱤ ᱪᱮᱦᱨᱟ ᱧᱮᱞᱚᱜ ᱠᱟᱱᱟ᱾ ᱛᱚ ᱱᱤᱛᱚᱜ ᱫᱟᱠᱟ ᱡᱚᱢ ᱦᱩᱭᱩᱜᱼᱟ᱾ ᱟᱨ ᱛᱮᱦᱮᱧ ᱫᱚ ᱟᱹᱰᱤ ᱰᱷᱮᱨ ᱠᱟᱹᱢᱤ, ᱥᱴᱳᱨ ᱪᱟᱞᱟᱣ, ᱵᱮᱝᱠ ᱪᱟᱞᱟᱣ, ᱢᱟᱨᱠᱮᱴ, ᱯᱚᱨᱪᱩᱰᱤ, ᱯᱷᱤᱨ ᱱᱤᱛᱚᱝ ᱟᱹᱭᱩᱵ ᱫᱚ ᱤᱵᱷᱤᱱᱤᱝ ᱴᱟᱭᱤᱢ ᱨᱮ ᱴᱮᱞᱟᱨ ᱪᱟᱞᱟᱣ, ᱚᱱᱟ ᱡᱟᱦᱟᱸ ᱢᱮᱠᱥᱤ ᱱᱟᱜ ᱠᱤᱨᱤᱧ ᱟᱠᱟᱫ ᱞᱤᱧ ᱯᱚᱨᱪᱩᱰᱤ ᱠᱷᱚᱱ, ᱚᱱᱟᱜᱮ ᱯᱷᱤᱴᱤᱝ ᱞᱟᱹᱜᱤᱫ ᱛᱮ ᱮᱢ ᱠᱟᱫᱟ, ᱚᱱᱟ ᱱᱟᱦᱟᱜ ᱜᱟᱯᱟ ᱮᱢᱟᱭ᱾ ᱛᱚ ᱟᱹᱰᱤ ᱥᱚᱠᱛᱚ ᱞᱟᱸᱜᱟ ᱜᱮ ᱵᱩᱡᱷᱟᱹᱜ ᱠᱟᱱᱟ᱾ ᱟᱨ ᱮᱱᱟᱝ ᱦᱚᱸ ᱞᱟᱹᱥᱥᱤ ᱧᱩ ᱠᱷᱟᱹᱛᱤᱨ ᱛᱮ ᱵᱤᱜᱤ ᱵᱩᱡᱷᱟᱹᱣ ᱠᱮᱜᱼᱟ, ᱛᱚ ᱚᱱᱟ ᱞᱟᱹᱜᱤᱫ ᱫᱟᱠᱟ ᱫᱚ ᱵᱟᱹᱧ ᱡᱚᱢ ᱞᱟᱜᱼᱟ᱾ ᱛᱚ ᱵᱤᱜᱤ ᱵᱩᱡᱷᱟᱹᱣ ᱛᱮ, ᱛᱚ ᱱᱤᱛᱚᱝ ᱟᱹᱭᱩᱵ ᱵᱮᱲᱟ ᱱᱤᱛᱚᱜ ᱜᱮ ᱡᱚᱢ ᱦᱩᱭᱩᱜᱼᱟ ᱫᱟᱠᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮ᱾ ᱟᱨ ᱡᱟᱦᱟᱸᱭ ᱠᱚ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱟᱵᱚᱱ ᱟᱞᱚᱵᱚᱱ ᱦᱤᱲᱤᱧ ᱢᱟ᱾ ᱥᱟᱵᱥᱠᱨᱟᱭᱤᱵ ᱠᱟᱜ ᱠᱷᱟᱱ ᱟᱨᱦᱚᱸ ᱵᱷᱤᱰᱤᱭᱳ ᱠᱚ ᱱᱚᱝᱠᱟ ᱜᱮ ᱧᱮᱞ ᱧᱟᱢᱟᱵᱚᱱ᱾ ᱛᱚ ᱚᱱᱟ ᱞᱟᱹᱜᱤᱫ ᱛᱮ, ᱛᱚ ᱴᱷᱤᱠ ᱜᱮᱭᱟ ᱛᱚᱵᱮ, ᱟᱨ ᱡᱟᱦᱟᱸᱭ ᱠᱚ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱯᱮ ᱠᱚᱢᱮᱱᱴ ᱠᱟᱛᱮ ᱯᱮ ᱵᱟᱰᱟᱭ ᱦᱚᱪᱚᱭᱤᱧᱟ᱾ ᱴᱷᱤᱠ ᱜᱮᱭᱟ, ᱥᱟᱱᱟᱢ ᱠᱚ ᱡᱚᱦᱟᱨ ᱜᱮ᱾